ᱳᱢ ᱥᱟᱱᱛᱤ᱾ 15/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱤᱨᱡᱚᱱᱤᱭᱟᱹ ᱢᱟᱨᱟᱝ ᱵᱩᱨᱩ, ᱡᱚᱛᱚ ᱠᱷᱚᱱ ᱩᱥᱩᱞᱟᱱᱤᱡ ᱡᱤᱣᱤ ᱟᱯᱟᱛ, ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱥᱟᱹᱜᱩᱱ ᱡᱩᱜᱽ ᱨᱮᱱ ᱨᱟᱡᱽ ᱫᱩᱞᱟᱹᱲᱤ ᱥᱟᱶᱛᱮ ᱵᱷᱚᱵᱤᱥᱥᱚᱛ ᱨᱮᱱ ᱨᱟᱡᱽ ᱟᱹᱭᱫᱟᱹᱨᱤᱭᱟᱹ, ᱥᱟᱹᱜᱩᱱ ᱡᱩᱜᱽ ᱨᱮᱱ ᱨᱟᱡᱽ ᱫᱩᱞᱟᱹᱲᱤ ᱥᱟᱶᱛᱮ ᱵᱷᱚᱵᱤᱥᱥᱚᱛ ᱨᱮᱱ ᱨᱟᱡᱽ ᱟᱹᱭᱫᱟᱹᱨᱤᱭᱟᱹ, ᱛᱮᱦᱮᱧ ᱥᱟᱱᱟᱢ ᱜᱤᱫᱟᱹᱨ ᱠᱚᱨᱮᱱ ᱫᱤᱞᱟᱨᱟᱢ ᱵᱟᱵᱟ ᱜᱚᱴᱟ ᱥᱮᱦᱮᱫ ᱨᱮᱱ ᱨᱟᱡᱽ ᱫᱩᱞᱟᱹᱲᱤ ᱜᱤᱫᱟᱹᱨ ᱠᱚᱭ ᱧᱮᱞᱮᱫ ᱠᱚᱣᱟ᱾ ᱡᱷᱚᱛᱚ ᱢᱤᱢᱤᱫᱴᱟᱝ ᱜᱤᱫᱟᱹᱨ ᱜᱮ ᱫᱤᱞᱟᱨᱟᱢᱟᱜ ᱫᱩᱞᱟᱹᱲ ᱨᱮᱱᱟᱜ ᱡᱩᱲᱩ ᱠᱚ ᱧᱟᱢ ᱡᱚᱝ ᱠᱟᱱᱟ᱾ ᱱᱚᱣᱟ ᱜᱮ ᱟᱹᱰᱤ ᱥᱟᱹᱨᱤ ᱫᱩᱞᱟᱹᱲ᱾ ᱱᱚᱣᱟ ᱜᱮ ᱟᱹᱰᱤ ᱥᱟᱹᱨᱤ ᱫᱩᱞᱟᱹᱲ᱾ ᱯᱚᱨᱚᱢ ᱵᱟᱵᱟᱦᱟᱜ ᱫᱩᱞᱟᱹᱲ ᱠᱩᱴᱤ ᱨᱮ ᱡᱟᱦᱟᱸᱭ ᱚᱠᱚᱭ ᱪᱚ ᱵᱷᱟᱜᱽᱜᱚᱵᱟᱱ ᱡᱤᱣᱤ ᱠᱚᱜᱮ ᱠᱚ ᱧᱟᱢ ᱡᱚᱝᱟ᱾ ᱟᱹᱰᱤᱜᱟᱱ ᱡᱚᱱᱚᱢ ᱜᱮ ᱡᱤᱣᱤ ᱵᱟ ᱢᱟᱨᱟᱝ ᱡᱤᱣᱤ ᱛᱟᱞᱟᱛᱮ ᱫᱩᱞᱟᱹᱲ ᱮ ᱟᱹᱭᱠᱟᱹᱣ ᱟᱠᱟᱫᱼᱟ᱾ ᱱᱤᱛ ᱱᱚᱣᱟ ᱢᱤᱫ ᱡᱤᱣᱤ ᱥᱟᱹᱜᱟᱹᱭ ᱡᱚᱱᱚᱢ ᱨᱮ ᱯᱚᱨᱚᱢ ᱵᱟᱵᱟᱦᱟᱜ ᱥᱟᱹᱜᱟᱹᱭ ᱫᱩᱞᱟᱹᱲ ᱮᱢ ᱟᱹᱭᱠᱟᱹᱣ ᱡᱚᱝ ᱠᱟᱱᱟ᱾ ᱱᱚᱣᱟ ᱥᱟᱹᱨᱤ ᱫᱩᱞᱟᱹᱲ ᱛᱟᱞᱟᱛᱮ ᱨᱟᱡᱽ ᱫᱩᱞᱟᱹᱲᱤᱢ ᱵᱮᱱᱟᱣ ᱟᱠᱟᱱᱟ, ᱨᱟᱡᱽ ᱫᱩᱞᱟᱹᱲᱤᱢ ᱵᱮᱱᱟᱣ ᱩᱛᱟᱹᱨ ᱟᱠᱟᱱᱟ᱾ ᱚᱱᱟᱛᱮ ᱫᱤᱞᱟᱨᱟᱢ ᱵᱟᱵᱟ ᱦᱚᱸ ᱡᱤᱣᱤ ᱥᱟᱹᱜᱟᱹᱭ ᱨᱮᱱᱟᱜ ᱱᱚᱡᱚᱨ ᱛᱮᱫ ᱢᱮᱱᱟᱜᱼᱟ ᱡᱮ ᱤᱧ ᱨᱮᱱ ᱡᱷᱚᱛᱚ ᱜᱤᱫᱟᱹᱨ ᱜᱮ ᱨᱟᱡᱽ ᱜᱤᱫᱟᱹᱨ ᱠᱟᱱᱟ ᱠᱚ᱾ ᱨᱟᱡᱟ ᱠᱟᱱᱟ ᱯᱮ ᱥᱮ? ᱵᱟᱵᱟᱭ ᱠᱩᱠᱞᱤ ᱠᱟᱱᱟ᱾ ᱨᱟᱡᱟ ᱠᱟᱱᱟ ᱯᱮ ᱥᱮ? ᱯᱨᱚᱡᱟ ᱛᱚ ᱵᱟᱝ᱾ ᱡᱷᱚᱛᱚ ᱠᱚᱜᱮ ᱟᱯᱮᱭᱟᱜ ᱯᱟᱹᱨᱤᱥ ᱪᱮᱫ ᱯᱮ ᱞᱟᱹᱭᱮᱜᱼᱟ? ᱨᱟᱡᱽ ᱡᱩᱜᱤ, ᱨᱟᱡᱽ ᱥᱮᱞᱮᱫᱤᱭᱟᱹ, ᱨᱟᱡᱽ ᱫᱷᱮᱱᱤ᱾ ᱡᱷᱚᱛᱚ ᱜᱮ ᱨᱟᱡᱽ ᱡᱩᱜᱤ ᱠᱟᱱᱟ ᱯᱮ ᱥᱮ? ᱥᱮ ᱯᱨᱚᱡᱟ ᱡᱩᱜᱤ ᱦᱚᱸ ᱢᱮᱱᱟᱜ ᱯᱮᱭᱟ? ᱡᱷᱚᱛᱚ ᱜᱮ ᱨᱟᱡᱽ ᱡᱩᱜᱤ ᱠᱟᱱᱟ ᱯᱮ ᱥᱮ ᱯᱨᱚᱡᱟ ᱡᱩᱜᱤ ᱦᱚᱸ ᱢᱮᱱᱟᱜ ᱯᱮᱭᱟ? ᱡᱷᱚᱛᱚ ᱜᱮ ᱨᱟᱡᱽ ᱡᱩᱜᱤ ᱠᱟᱱᱟ ᱯᱮ᱾ ᱛᱚ ᱯᱨᱚᱡᱟ ᱚᱠᱟ ᱠᱷᱚᱱ ᱠᱚ ᱦᱤᱡᱩᱜᱼᱟ? ᱡᱷᱚᱛᱚ ᱜᱮ ᱨᱟᱡᱽᱡᱩᱜᱤ ᱠᱟᱱᱟ ᱯᱮ, ᱛᱚ ᱯᱨᱚᱡᱟ ᱚᱠᱟ ᱠᱷᱚᱱ ᱠᱚ ᱦᱤᱡᱩᱜᱼᱟ? ᱨᱟᱡᱽ ᱚᱠᱚᱭ ᱪᱮᱛᱟᱱ ᱨᱮᱢ ᱨᱟᱡᱟ? ᱨᱟᱡᱽ ᱮᱢ ᱠᱷᱚᱡᱽ ᱠᱟᱱᱟ, ᱚᱠᱚᱭ ᱪᱮᱛᱟᱱ ᱨᱮᱢ ᱨᱟᱡᱟ? ᱯᱨᱚᱡᱟ ᱢᱟ ᱞᱟᱹᱠᱛᱤ ᱜᱮᱥᱮ᱾ ᱛᱚ ᱚᱱᱟ ᱯᱨᱚᱡᱟ ᱡᱩᱜᱽ ᱛᱤᱥ ᱦᱤᱡᱩᱜᱼᱟ? ᱯᱨᱚᱡᱟ ᱢᱟ ᱞᱟᱹᱠᱛᱤ ᱜᱮᱥᱮ᱾ ᱨᱟᱡᱽ ᱫᱩᱞᱟᱹᱲᱤ ᱢᱮᱱᱮᱫ ᱱᱤᱛ ᱨᱮᱦᱚᱸ ᱨᱟᱡᱟ ᱟᱨ ᱦᱟᱯᱮᱱ ᱵᱷᱚᱵᱤᱥᱥᱚ ᱨᱮᱦᱚᱸ ᱨᱟᱡᱽ᱾ ᱡᱚᱲ ᱨᱟᱡᱽᱡᱚ ᱛᱟᱭ᱾ ᱱᱤᱛ ᱦᱚᱸ ᱨᱟᱡᱽ ᱟᱨ ᱫᱷᱤᱱᱟᱹᱝ ᱦᱚᱸ ᱨᱟᱡᱽ᱾ ᱥᱩᱢᱩᱝ ᱦᱟᱯᱮᱱ ᱨᱮᱱᱟᱜ ᱨᱟᱡᱽ ᱫᱚ ᱵᱟᱝ, ᱦᱟᱯᱮᱱ ᱥᱮ ᱵᱷᱚᱵᱤᱥᱥᱚ ᱢᱟᱲᱟᱝ ᱨᱮ ᱱᱤᱛ ᱱᱤᱡᱚ ᱨᱟᱡᱽ ᱟᱹᱭᱫᱟᱹᱨᱤᱭᱟᱹᱢ ᱵᱮᱱᱟᱣ ᱟᱠᱟᱱᱟ᱾ ᱟᱢᱟᱜ ᱱᱤᱡᱚ ᱨᱟᱡᱽ ᱨᱮᱱᱟᱜ ᱨᱟᱡᱽ ᱠᱟᱨᱵᱟᱨ ᱠᱚᱢ ᱧᱮᱞᱟᱜ ᱠᱟᱱᱟ, ᱪᱮᱠ ᱮᱜ ᱟᱢ, ᱵᱮᱞᱮᱱᱥ ᱠᱚ ᱛᱤᱱᱟᱹᱜ ᱢᱮᱱᱟᱜᱼᱟ᱾ ᱡᱮᱞᱮᱠᱟ, ᱦᱟᱯᱮᱱ ᱵᱷᱚᱵᱤᱥᱥᱚ ᱨᱟᱡᱽ ᱨᱮᱱᱟᱜ ᱮᱢ ᱧᱩᱢ ᱧᱩᱛᱩᱢᱮᱜᱼᱟ, ᱢᱤᱫ ᱨᱟᱡᱽ, ᱢᱤᱫ ᱫᱷᱚᱨᱚᱢ, ᱥᱩᱠ, ᱥᱟᱱᱛᱤ, ᱥᱚᱢᱯᱚᱛᱛᱤ ᱯᱮᱨᱮᱡ ᱨᱟᱡᱽ ᱠᱟᱱᱟ᱾ ᱱᱚᱝᱠᱟ ᱜᱮ ᱱᱤᱡᱚ ᱨᱟᱡᱽ ᱟᱹᱭᱫᱟᱹᱨᱤᱭᱟᱹ ᱦᱟᱜ ᱨᱟᱡᱽ ᱨᱮ, ᱱᱤᱡᱚ ᱨᱟᱡᱽ ᱨᱮᱱᱟᱜ ᱨᱟᱡᱽ ᱠᱟᱨᱵᱟᱨ ᱨᱮ ᱱᱚᱣᱟ ᱡᱷᱚᱛᱚ ᱠᱟᱛᱷᱟ ᱠᱚ ᱚᱝᱥᱟᱨ ᱠᱟᱹᱢᱤ ᱢᱮᱱᱟᱜᱼᱟ᱾ ᱱᱤᱡᱚ ᱨᱟᱡᱽ ᱨᱮᱱᱟᱜ ᱨᱟᱡᱽ ᱠᱟᱨᱵᱟᱨ ᱨᱮ ᱱᱚᱣᱟ ᱡᱷᱚᱛᱚ ᱠᱟᱛᱷᱟ ᱠᱚ ᱚᱝᱥᱟᱨ ᱠᱟᱹᱢᱤ ᱢᱮᱱᱟᱜᱼᱟ, ᱡᱚᱛᱷᱟᱛ ᱢᱮᱱᱟᱜᱼᱟ᱾ ᱢᱤᱫ ᱨᱟᱡᱽ ᱜᱮ ᱢᱮᱱᱟᱜᱼᱟ, ᱢᱮᱱᱮᱫ ᱡᱚᱛᱷᱟᱛ ᱤᱧ ᱡᱤᱣᱤᱭᱟᱜ ᱨᱟᱡᱽ, ᱱᱚᱣᱟ ᱡᱷᱚᱛᱚ ᱱᱤᱡᱮ ᱨᱟᱡᱽ ᱠᱟᱨᱵᱟᱨ ᱨᱮ ᱠᱟᱹᱢᱤᱭᱟᱱ ᱡᱟᱭ ᱡᱤᱱᱤᱥ ᱪᱮᱛᱟᱱ ᱨᱮ ᱢᱮᱱᱟᱜᱼᱟ᱾ ᱡᱟᱭ ᱡᱤᱱᱤᱥ ᱪᱮᱛᱟᱱ ᱨᱮ ᱢᱮᱱᱟᱜᱼᱟ ᱥᱮ ᱛᱟᱞᱟ ᱛᱟᱞᱟ ᱠᱚᱨᱮ ᱱᱤᱡᱮ ᱨᱟᱡᱽ ᱵᱚᱫᱚᱞ ᱛᱮ ᱮᱴᱟᱜ ᱨᱟᱡᱽ ᱨᱮ ᱟᱯᱱᱟᱨᱟᱜ ᱟᱹᱭᱫᱟᱹᱨ ᱛᱚ ᱵᱟᱢ ᱫᱮᱠᱷᱟᱣᱮᱫᱼᱟ? ᱢᱤᱫ ᱨᱟᱡᱽ ᱜᱮ ᱢᱮᱱᱟᱜᱼᱟ, ᱢᱮᱱᱮᱫ ᱡᱚᱛᱷᱟᱛ ᱤᱧ ᱡᱤᱣᱤᱭᱟᱜ ᱨᱟᱡᱽ, ᱱᱚᱣᱟ ᱡᱷᱚᱛᱚ ᱱᱤᱡᱚ ᱨᱟᱡᱽ ᱠᱟᱨᱵᱟᱨ ᱨᱮᱭ ᱠᱟᱹᱢᱤᱭᱟᱱ ᱡᱟᱭ ᱡᱤᱱᱤᱥ ᱪᱮᱛᱟᱱ ᱨᱮ ᱢᱮᱱᱟᱜᱼᱟ ᱥᱮ ᱛᱟᱞᱟ ᱛᱟᱞᱟ ᱠᱚᱨᱮ ᱱᱤᱡᱮ ᱨᱟᱡᱽ ᱵᱚᱫᱚᱞ ᱛᱮ ᱮᱴᱟᱜ ᱠᱚᱣᱟᱜ ᱨᱟᱡᱽ ᱨᱮ ᱟᱯᱱᱟᱨᱟᱜ ᱟᱹᱭᱫᱟᱹᱨ ᱛᱚ ᱵᱟᱝ ᱫᱮᱠᱷᱟᱣᱮᱫᱼᱟ? ᱮᱴᱟᱜ ᱨᱟᱡᱽ ᱫᱚ ᱠᱟᱱᱟ ᱢᱟᱭᱟᱦᱟᱜ ᱨᱟᱡᱽ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱛᱷᱩᱢ, ᱵᱮᱞᱮᱱᱥ ᱨᱮᱱᱟᱜ ᱜᱩᱱ ᱠᱚ ᱟᱫᱮᱨ ᱡᱚᱝ ᱠᱟᱛᱮ ᱥᱟᱱᱟᱢ ᱠᱚ ᱵᱮᱞᱮᱱᱥᱤᱝ ᱮᱢᱚᱜ ᱟᱹᱱᱤᱡ ᱟᱹᱰᱤ ᱫᱟᱲᱮᱭᱟᱱᱤᱡ ᱥᱮᱵᱟ ᱫᱤᱦᱨᱤ ᱵᱷᱟᱹᱵᱤᱜ ᱢᱮ᱾ ᱵᱮᱞᱮᱱᱥ ᱨᱮᱱᱟᱜ ᱜᱩᱱ ᱠᱚ ᱟᱫᱮᱨ ᱡᱚᱝ ᱠᱟᱛᱮ ᱥᱟᱱᱟᱢ ᱠᱚ ᱵᱮᱞᱮᱱᱥᱤᱝ ᱮᱢᱚᱜ ᱟᱹᱱᱤᱡ ᱟᱹᱰᱤ ᱫᱟᱲᱮᱭᱟᱱᱤᱡ ᱥᱮᱵᱟ ᱫᱤᱦᱨᱤ ᱵᱷᱟᱹᱵᱤᱜ ᱢᱮ᱾ ᱱᱤᱛᱚᱜ ᱟᱯᱮ ᱟᱹᱰᱤ ᱫᱟᱲᱮᱭᱟᱱ ᱡᱤᱣᱤ ᱠᱚᱣᱟᱜ ᱥᱮᱵᱟ ᱠᱟᱱᱟ ᱥᱟᱱᱟᱢ ᱠᱚ ᱵᱮᱞᱮᱱᱥᱤᱝ ᱮᱢᱚᱜ᱾ ᱦᱩᱭᱩᱜ ᱢᱮᱫ ᱛᱮ ᱮᱢᱟ ᱠᱚᱢ, ᱦᱩᱭᱩᱜ ᱢᱚᱞᱚᱝ ᱴᱤᱰᱟᱹᱜ ᱛᱟᱞᱟᱛᱮ ᱮᱢᱚᱜ᱾ ᱡᱮᱞᱮᱠᱟ ᱡᱤᱣᱤᱫ ᱦᱚᱲᱢᱚ ᱟᱛᱮ ᱢᱩᱪᱟᱹᱫ ᱠᱟᱹᱢᱤ ᱚᱠᱛᱚ ᱦᱚᱸ ᱧᱮᱞ ᱟᱠᱟᱫ ᱟᱯᱮ ᱚᱠᱟ ᱞᱮᱠᱟ ᱵᱮᱞᱮᱱᱥ ᱨᱮᱱᱟᱜ ᱜᱩᱱ ᱛᱟᱦᱮᱸ ᱠᱟᱱᱟ ᱟᱨ ᱵᱮᱞᱮᱱᱥᱤᱝ ᱨᱮᱱᱟᱜ ᱠᱟᱢᱟᱞ ᱦᱚᱸ ᱛᱟᱦᱮᱸ ᱠᱟᱱᱟ᱾ ᱛᱚ ᱵᱟᱵᱟ ᱴᱷᱮᱱ ᱧᱮᱞ ᱥᱮᱬᱟᱭ ᱯᱮ᱾ ᱱᱚᱣᱟ ᱜᱮ ᱥᱚᱦᱚᱡᱽ ᱟᱨ ᱟᱹᱰᱤ ᱫᱟᱲᱮ ᱥᱮᱵᱟ ᱠᱟᱱᱟ᱾ ᱱᱚᱣᱟ ᱨᱮ ᱚᱠᱛᱚ ᱦᱚᱸ ᱱᱟᱥᱮ, ᱢᱮᱦᱱᱚᱛ ᱦᱚᱸ ᱱᱟᱥᱮ᱾ ᱱᱚᱣᱟ ᱨᱮ ᱚᱠᱛᱚ ᱦᱚᱸ ᱱᱟᱥᱮ, ᱢᱮᱦᱱᱚᱛ ᱦᱚᱸ ᱱᱟᱥᱮ, ᱟᱨ ᱨᱮᱡᱟᱞᱴ ᱟᱹᱰᱤ ᱵᱟᱹᱲᱛᱤ ᱚᱰᱚᱠᱚᱜᱼᱟ᱾ ᱡᱤᱣᱤ ᱨᱩᱯ ᱛᱮ ᱡᱷᱚᱛᱚ ᱜᱮ ᱵᱮᱞᱮᱱᱥᱤᱝ ᱮᱢ ᱟᱠᱟ ᱛᱟᱦᱮᱱ ᱯᱮ᱾ ᱦᱤᱛᱞᱟᱹᱭ ᱟᱴᱮᱫᱟᱜ ᱠᱚ ᱥᱮᱠᱮᱱᱰ ᱨᱮ ᱥᱟᱢᱴᱟᱣ ᱵᱟᱭ ᱠᱟᱛᱮ ᱜᱮᱭᱟᱱ ᱨᱮᱱᱟᱜ ᱥᱟᱨ ᱠᱚᱨᱮᱱᱟᱜ ᱟᱹᱭᱠᱟᱹᱣ ᱠᱚᱨᱟᱣ ᱜᱮ ᱰᱤᱜᱽ ᱰᱤᱜᱽ ᱢᱟᱨᱥᱟᱞ ᱵᱟᱹᱛᱤ ᱚᱲᱟᱜ ᱵᱮᱱᱟᱣ ᱜᱮ ᱠᱟᱱᱟ᱾ ᱟᱴᱮᱫᱟᱜ ᱠᱚ ᱥᱮᱠᱮᱱᱰ ᱨᱮ ᱥᱟᱢᱴᱟᱣ ᱵᱟᱭ ᱠᱟᱛᱮ ᱜᱮᱭᱟᱱ ᱨᱮᱱᱟᱜ ᱥᱟᱨ ᱠᱚᱨᱮᱱᱟᱜ ᱟᱹᱭᱠᱟᱹᱣ ᱠᱚᱨᱟᱣ ᱜᱮ ᱰᱤᱜᱽ ᱰᱤᱜᱽ ᱢᱟᱨᱥᱟᱞ ᱵᱟᱹᱛᱤ ᱚᱲᱟᱜ ᱵᱮᱱᱟᱣ ᱜᱮ ᱠᱟᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾